ᱡᱚᱦᱟᱨ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱛᱮᱦᱮᱧ ᱫᱚ ᱟᱹᱰᱤ ᱠᱷᱟᱥ, ᱛᱮᱦᱮᱧ ᱫᱚ ᱫᱩᱢᱠᱟᱧ ᱥᱮᱴᱮᱨ ᱠᱟᱱᱟ ᱱᱩᱠᱩ ᱜᱟᱛᱮ ᱠᱚ ᱥᱟᱞᱟᱜ᱾ ᱱᱚᱣᱟ ᱯᱮ ᱧᱮᱞᱟ, ᱱᱚᱣᱟ ᱫᱚ ᱫᱩᱢᱠᱟ ᱥᱴᱮᱥᱚᱱ ᱠᱟᱱᱟ᱾ ᱟᱨ ᱱᱚᱜᱼᱚᱭ ᱞᱮ ᱥᱮᱴᱮᱨ ᱠᱟᱱᱟ, ᱯᱮ ᱧᱮᱞ ᱠᱚᱣᱟ, ᱱᱩᱭ ᱯᱩᱱ ᱦᱚᱲ ᱞᱮ ᱦᱮᱡ ᱠᱟᱱᱟ᱾ ᱟᱨ ᱱᱚᱜᱼᱚᱭ ᱯᱮ ᱧᱮᱞᱟ, ᱱᱩᱭ ᱢᱮᱱᱟᱭᱟ, ᱟᱨ ᱱᱩᱭ ᱢᱮᱱᱟᱭᱟ, ᱟᱨ ᱢᱤᱫᱴᱮᱡ ᱜᱟᱛᱮ ᱠᱚᱲᱟ ᱫᱚ ᱯᱷᱳᱱ ᱛᱮ ᱨᱚᱯᱚᱲᱚᱜ ᱠᱟᱱᱟᱭ, ᱱᱩᱭ ᱯᱮ ᱧᱮᱞᱮᱭᱟ, ᱫᱮᱠᱷᱟᱣ ᱟᱵᱚᱱ ᱠᱟᱱᱟ᱾ ᱱᱚᱣᱟ ᱫᱚ ᱫᱩᱢᱠᱟ ᱥᱴᱮᱥᱚᱱ ᱠᱟᱱᱟ᱾ ᱮᱠᱫᱚᱢ ᱟᱹᱰᱤ ᱡᱷᱟᱠᱟᱥ ᱧᱮᱞᱚᱜ ᱠᱟᱱᱟ, ᱠᱮᱢᱨᱟ ᱦᱚᱸ ᱟᱹᱰᱤ ᱯᱷᱟᱥᱴ ᱠᱞᱟᱥ ᱱᱤᱛᱚᱜ ᱫᱚ᱾ ᱟᱨ ᱫᱮᱠᱷᱟᱣ ᱟᱵᱚᱱ ᱠᱟᱹᱱᱟᱹᱧ, ᱱᱩᱭ ᱜᱟᱛᱮ ᱠᱚᱲᱟ ᱛᱷᱚᱲᱟ ᱮᱴᱟᱜ ᱥᱮᱫ ᱵᱤᱡᱤ ᱠᱟᱱᱟ, ᱧᱮᱞ ᱛᱟᱵᱚᱱ ᱯᱮ᱾ ᱴᱷᱤᱠ ᱜᱮᱭᱟ᱾ ᱟᱨ ᱛᱮᱦᱮᱧ ᱛᱤᱱᱟᱹᱜ ᱛᱟᱹᱨᱤᱠᱷ ᱠᱟᱱᱟ? ᱛᱮᱦᱮᱧ 29 ᱛᱟᱹᱨᱤᱠᱷ ᱵᱟᱝ? ᱛᱮᱦᱮᱧ ᱫᱚ 29 ᱱᱚᱵᱷᱮᱢᱵᱚᱨ ᱠᱟᱱᱟ, 29 ᱱᱚᱵᱷᱮᱢᱵᱚᱨ 2022᱾ ᱟᱨ ᱛᱮᱦᱮᱧᱟᱜ ᱫᱤᱱ ᱫᱚ ᱠᱷᱟᱥ ᱟᱹᱰᱤ ᱱᱟᱯᱟᱭ ᱫᱤᱱ ᱠᱟᱱᱟ, ᱡᱟᱦᱟᱸ ᱫᱚ ᱟᱞᱮ ᱞᱮ ᱦᱮᱡ ᱠᱟᱱᱟ, ᱞᱮ ᱥᱮᱴᱮᱨ ᱟᱠᱟᱱᱟ᱾ ᱟᱨ ᱠᱩᱪ ᱠᱷᱟᱥ ᱠᱷᱚᱵᱚᱨ ᱢᱮᱱᱟᱜᱼᱟ, ᱠᱷᱟᱥ ᱵᱟᱛ ᱢᱮᱱᱟᱜᱼᱟ, ᱚᱱᱠᱟ ᱚᱱᱟ ᱠᱷᱟᱹᱛᱤᱨ ᱞᱮ ᱥᱮᱴᱮᱨ ᱟᱠᱟᱱᱟ᱾ ᱟᱨ ᱟᱹᱰᱤ ᱵᱮᱥᱴ, ᱟᱨ ᱠᱟᱛᱷᱟ ᱫᱚ ᱵᱟᱹᱲᱛᱤ ᱫᱚ ᱱᱩᱠᱩ ᱜᱮᱠᱚ ᱞᱟᱹᱭᱟ᱾ ᱛᱷᱚᱲᱟ ᱵᱚᱦᱩᱛ ᱟᱢ ᱞᱟᱹᱭ ᱢᱮ, ᱟᱹᱰᱤ ᱥᱟᱯᱷᱟ ᱧᱮᱞᱚᱜ ᱠᱟᱱᱟ, ᱧᱮᱞ ᱢᱮ᱾ ᱟᱪᱪᱷᱟ, ᱡᱚᱦᱟᱨ ᱜᱮ ᱫᱟ᱾ ᱦᱮᱸ᱾ ᱟᱨ ᱪᱮᱫ ᱤᱧ ᱞᱟᱹᱭᱟ, ᱱᱚᱜᱼᱚᱭ ᱱᱤᱛ ᱜᱮᱞᱮ ᱛᱤᱭᱳᱜ ᱠᱟᱫᱟ ᱦᱟᱸᱜ, ᱟᱫᱚ ᱨᱮᱸᱜᱮᱡ ᱠᱟᱱᱟ ᱛᱷᱚᱲᱟ, ᱟᱫᱚ ᱚᱱᱟ ᱠᱚᱜᱮ ᱦᱟᱸᱜ ᱞᱮ ᱵᱮᱵᱚᱥᱛᱷᱟᱭᱟ, ᱤᱱᱟᱹ ᱛᱟᱭᱚᱢ ᱞᱟᱦᱟ ᱥᱮᱫ ᱤᱧ ᱞᱟᱹᱭᱟ᱾ ᱟᱨ ᱪᱮᱫ ᱱᱤᱛ ᱠᱚ ᱢᱮᱱᱟᱜᱼᱟ? ᱴᱨᱮᱱ ᱨᱮ ᱛᱮ ᱨᱮᱸᱜᱮᱡ ᱠᱟᱱᱟ ᱯᱩᱨᱟᱹ, ᱦᱮᱸ᱾ ᱢᱮᱫ ᱠᱚᱦᱚᱸ ᱤᱭᱟᱹ ᱪᱟᱵᱟ ᱟᱹᱰᱤ ᱡᱚᱞᱫᱤ ᱞᱮ ᱩᱰᱩᱝ ᱠᱟᱱᱟ᱾ ᱚᱱᱟᱛᱮ ᱟᱨ ᱡᱚᱢ ᱧᱩ ᱠᱚᱞᱮ ᱥᱮᱸᱫᱽᱨᱟ ᱧᱚᱜ ᱞᱟᱹᱜᱤᱫ᱾ ᱟᱨ ᱱᱤᱛᱚᱜ ᱫᱚ ᱟᱞᱮ ᱫᱩᱢᱠᱟ ᱨᱮ ᱢᱮᱱᱟᱜ ᱞᱮᱭᱟ, ᱠᱤᱱᱛᱩ ᱫᱩᱢᱠᱟ ᱨᱮᱫᱚ ᱠᱟᱢ ᱫᱚ ᱵᱟᱹᱱᱩᱜ ᱛᱟᱞᱮᱭᱟ, ᱟᱞᱮᱭᱟᱜ ᱠᱟᱢ ᱫᱚ ᱢᱮᱱᱟᱜ ᱛᱟᱞᱮᱭᱟ ᱜᱳᱰᱰᱟ ᱨᱮ᱾ ᱦᱮᱸ, ᱛᱚ ᱟᱨ ᱱᱚᱸᱰᱮ ᱠᱷᱚᱡ ᱟᱨ ᱡᱚᱞᱫᱤ ᱜᱮ ᱥᱮᱴᱮᱨᱚᱜ ᱟᱞᱮ ᱜᱳᱰᱰᱟ ᱛᱮ᱾ ᱦᱮᱸ, ᱱᱤᱛᱚᱜ ᱠᱤᱪᱷᱩ ᱱᱤᱛ ᱦᱟᱸᱜ 7:30 ᱵᱟᱡᱮ ᱦᱟᱸᱜ ᱱᱚᱸᱰᱮ ᱠᱷᱚᱡ ᱩᱥᱠᱟᱹᱜᱼᱟ ᱱᱚᱣᱟ ᱜᱟᱹᱰᱤ᱾ ᱛᱚ ᱜᱳᱰᱰᱟ ᱞᱮ ᱥᱮᱴᱮᱨᱚᱜᱼᱟ, ᱟᱨ ᱜᱳᱰᱰᱟ ᱨᱮ ᱪᱟᱞᱟᱣ ᱠᱟᱛᱮ ᱪᱮᱫ ᱪᱮᱠᱟ ᱦᱩᱭᱩᱜᱼᱟ ᱵᱟᱝ ᱪᱮᱠᱟ ᱦᱩᱭᱩᱜᱼᱟ ᱚᱱᱟ ᱵᱚᱱ ᱧᱮᱞᱟ᱾ ᱛᱚ ᱴᱷᱤᱠ ᱜᱮᱭᱟ᱾ ᱠᱚᱱᱴᱤᱱᱤᱭᱩ ᱯᱮ ᱛᱟᱦᱮᱱ ᱛᱟᱵᱚᱱᱟ᱾ ᱛᱚ ᱴᱷᱤᱠ ᱜᱮᱭᱟ, ᱛᱚᱵᱮ ᱱᱤᱛᱚᱜ ᱫᱚ ᱤᱱᱠᱟ ᱜᱮ, ᱦᱮᱸ᱾ ᱟᱨᱚ ᱵᱚᱱ ᱧᱮᱞᱟ ᱞᱟᱦᱟ ᱥᱮᱫ᱾ ᱟᱨ ᱵᱚᱱ ᱧᱟᱯᱟᱢ ᱠᱟᱱᱟ ᱱᱮᱠᱥᱴ ᱮᱯᱤᱥᱳᱰ ᱨᱮ᱾ ᱛᱚᱵ ᱛᱚᱠ ᱴᱷᱤᱠ ᱜᱮᱭᱟ᱾ ᱱᱤᱛᱚᱜ ᱫᱚ ᱟᱞᱮ ᱴᱨᱮᱱ ᱨᱮᱞᱮ ᱫᱮᱡ ᱠᱟᱱᱟ᱾ ᱫᱩᱢᱠᱟ ᱠᱷᱚᱱ ᱫᱚ ᱜᱟᱹᱰᱤ ᱫᱚ ᱮᱱᱟᱱ ᱨᱮᱜᱮ ᱩᱥᱠᱟᱹᱣ ᱠᱟᱱᱟ᱾ ᱩᱥᱠᱟᱹᱣ ᱠᱟᱛᱮ ᱟᱨ ᱜᱷᱟᱥᱠᱟᱜ ᱠᱟᱱᱟ ᱵᱟᱹᱭ ᱵᱟᱹᱭ ᱛᱮ᱾ ᱩᱥᱠᱟᱹᱣ ᱜᱷᱟᱥᱠᱟᱜ ᱠᱟᱱᱟ ᱟᱨ ᱱᱚᱜᱼᱚᱭ ᱞᱮ ᱫᱩᱲᱩᱵ ᱠᱟᱱᱟ, ᱡᱤᱨᱟᱹᱣ ᱠᱟᱱᱟᱞᱮ, ᱯᱮ ᱧᱮᱞ ᱞᱮᱭᱟ᱾ ᱡᱚᱦᱟᱨ ᱜᱮ᱾ ᱱᱩᱭ ᱡᱚᱦᱟᱨ, ᱡᱚᱦᱟᱨ᱾ ᱟᱨ ᱱᱚᱛᱮ ᱯᱮ ᱧᱮᱞᱮᱭᱟ᱾ ᱡᱚᱦᱟᱨ ᱜᱮ᱾ ᱟᱨ ᱢᱚᱡᱽ ᱛᱮ ᱵᱟᱭ ᱧᱮᱞ ᱴᱷᱤᱠᱚᱜ ᱠᱟᱱᱟ᱾ ᱛᱚ ᱛᱮᱦᱮᱧ ᱫᱚ ᱟᱵᱚ ᱫᱚ, ᱢᱟᱱᱮ ᱟᱞᱮ ᱞᱮ ᱪᱟᱞᱟᱜ ᱠᱟᱱᱟ, ᱟᱨ ᱱᱤᱱᱟᱹᱜ ᱦᱚᱲ ᱢᱮᱱᱟᱜ ᱞᱮᱭᱟ᱾ ᱟᱨ ᱱᱩᱭᱴᱟᱜ ᱟᱹᱰᱤ ᱢᱚᱥᱛ ᱞᱮ ᱫᱮᱡ ᱠᱟᱱᱟ ᱴᱨᱮᱱ ᱨᱮ, ᱟᱹᱰᱤ ᱢᱚᱡᱟ ᱟᱹᱭᱠᱟᱹᱜ ᱠᱟᱱᱟ᱾ ᱟᱨ ᱱᱤᱛᱚᱜ ᱡᱚᱞᱫᱤ ᱜᱮ ᱦᱟᱸᱜ ᱞᱮ ᱛᱤᱭᱟᱹᱜᱟ ᱜᱚᱰᱰᱟ᱾ ᱟᱨ ᱜᱚᱰᱰᱟ ᱞᱮ ᱛᱤᱭᱟᱹᱜ ᱡᱩᱛᱮᱜ ᱠᱟᱱᱟ ᱦᱟᱸᱜ, ᱟᱨ ᱢᱤᱫ ᱥᱴᱮᱥᱚᱱ ᱠᱮ ᱵᱟᱫ ᱜᱮ ᱦᱟᱸᱜ ᱜᱚᱰᱰᱟ ᱞᱮ ᱛᱤᱭᱟᱹᱜᱟ᱾ ᱟᱨ ᱪᱮᱫ ᱠᱷᱟᱥ ᱵᱟᱛ ᱠᱟᱱᱟ, ᱪᱮᱫ ᱵᱟᱝ ᱠᱟᱱᱟ, ᱚᱱᱟ ᱫᱚ ᱵᱟᱞᱮ ᱞᱟᱹᱭᱫᱟ ᱡᱮ ᱢᱮᱱᱛᱮ᱾ ᱟᱨ ᱛᱟᱭᱚᱢ ᱛᱮᱯᱮ ᱵᱩᱡᱽ ᱧᱟᱢ ᱜᱮᱭᱟ ᱟᱞᱮ ᱪᱮᱫ ᱠᱷᱟᱹᱛᱤᱨ ᱜᱚᱰᱰᱟ ᱞᱮ ᱪᱟᱞᱟᱜ ᱠᱟᱱᱟ, ᱪᱮᱫ ᱠᱷᱟᱹᱛᱤᱨ ᱵᱟᱝ᱾ ᱟᱹᱰᱤ ᱤᱱᱡᱚᱭᱢᱮᱱᱴ ᱠᱮ ᱥᱟᱛᱷ ᱞᱮ ᱪᱟᱞᱟᱜ ᱠᱟᱱᱟ᱾ ᱛᱚ ᱱᱚᱣᱟ ᱪᱮᱱᱮᱞ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱥᱚᱵ ᱠᱤᱪᱷᱩ ᱞᱮ ᱞᱟᱹᱭ ᱯᱮᱭᱟ ᱦᱟᱸᱜ᱾ ᱛᱚ ᱴᱷᱤᱠ ᱜᱮᱭᱟ, ᱛᱚ ᱱᱤᱛᱚᱜ ᱫᱚ ᱜᱚᱰᱰᱟ ᱛᱤᱭᱟᱹᱜ ᱠᱟᱛᱮ ᱜᱮ ᱢᱟᱱᱮ ᱡᱟᱦᱟᱱᱟᱜ ᱠᱟᱛᱷᱟ ᱫᱚᱵᱚᱱ ᱧᱮᱞᱟ ᱥᱮᱵᱚᱱ ᱵᱩᱡᱟ᱾ ᱴᱷᱤᱠ ᱜᱮᱭᱟ, ᱟᱪᱪᱷᱟ᱾ ᱚᱠᱟ ᱵᱚᱱ ᱛᱤᱭᱟᱹᱜ ᱠᱟᱫᱟ, ᱚᱠᱟ ᱵᱚᱱ ᱛᱤᱭᱟᱹᱜ ᱠᱮᱫᱟ? ᱪᱮᱫ ᱵᱚᱱ ᱛᱤᱭᱟᱹᱜ ᱠᱟᱫᱟ, ᱞᱟᱹᱭ ᱯᱮ᱾ ᱢᱟ ᱛᱚᱵᱮ ᱜᱟᱛᱮ ᱠᱚ, ᱜᱚᱰᱰᱟ ᱞᱮ ᱦᱮᱡ ᱛᱤᱭᱟᱹᱜ ᱠᱮᱫᱟ, ᱱᱚᱣᱟ ᱴᱨᱮᱱ ᱵᱚᱞᱚᱜ ᱠᱟᱱᱟ᱾ ᱨᱮᱞᱣᱮ ᱥᱴᱮᱥᱚᱱ ᱱᱚᱜᱼᱚᱭ ᱵᱚᱞᱚ ᱡᱩᱛ ᱮᱱᱟ ᱱᱤᱛᱚᱜ ᱫᱚ᱾ ᱟᱨ ᱱᱤᱛᱚᱜ ᱫᱚ ᱟᱞᱮ ᱡᱟᱦᱟᱸ ᱢᱮᱱᱟᱜ ᱞᱮᱭᱟ, ᱱᱤᱛᱚᱜ ᱞᱮ ᱯᱷᱮᱰᱚᱜ ᱞᱟᱹᱜᱤᱫ᱾ ᱟᱨ ᱱᱤᱛᱚᱜ ᱯᱮ ᱧᱮᱞ ᱫᱟᱲᱮᱭᱟᱜᱼᱟ ᱱᱚᱣᱟ ᱜᱚᱰᱰᱟ ᱢᱟᱱᱮ ᱥᱴᱮᱥᱚᱱ ᱨᱮ᱾ ᱟᱞᱮ ᱚᱠᱟ ᱥᱮᱫ ᱞᱮ ᱪᱟᱞᱟᱜᱼᱟ, ᱵᱟᱞᱮ ᱪᱟᱞᱟᱜᱼᱟ, ᱱᱤᱛᱚᱜ ᱞᱮ ᱯᱷᱮᱰᱚᱜ ᱞᱟᱹᱜᱤᱫ᱾ ᱫᱮᱞᱟ ᱛᱚᱵᱮ ᱵᱚᱱ ᱯᱷᱮᱰ ᱞᱮᱱ ᱜᱮ ᱟᱨ ᱵᱚᱱ ᱧᱮᱞ ᱞᱮᱜᱮ ᱱᱚᱣᱟ ᱴᱨᱮᱱ ᱠᱷᱚᱱ ᱫᱚ᱾ ᱱᱚᱜᱼᱚᱭ ᱯᱮ ᱧᱮᱞᱟ, ᱱᱚᱣᱟ ᱥᱴᱮᱥᱚᱱ ᱨᱮᱜᱮ ᱞᱮ ᱢᱮᱱᱟᱜ ᱦᱟᱛᱟᱲ ᱞᱮᱭᱟ, ᱟᱹᱣᱨᱤ ᱞᱮ ᱩᱰᱩᱠᱚᱜᱼᱟ᱾ ᱟᱨ ᱞᱮ ᱱᱤᱛ ᱦᱟᱸᱜ ᱞᱮ ᱩᱰᱩᱠᱚᱜ ᱠᱤᱪᱷᱩ ᱜᱷᱟᱹᱲᱤᱡ ᱯᱚᱨᱮ ᱠᱷᱟᱡ ᱜᱮ, ᱱᱤᱛᱚᱜ ᱛᱩᱨᱟᱹᱛ ᱜᱮᱞᱮ ᱩᱰᱩᱠᱚᱜ ᱞᱟᱹᱜᱤᱫ᱾ ᱚᱠᱟ ᱪᱟᱞᱟᱜ? ᱚᱞ ᱜᱮ ᱵᱟᱝ ᱧᱮᱞ ᱴᱷᱤᱠᱚᱜ ᱠᱟᱱ᱾ ᱦᱮᱸ, ᱦᱮᱸ, ᱦᱮᱸ᱾ ᱦᱟᱱᱛᱮ ᱴᱳᱴᱳ ᱨᱮᱞᱮ ᱫᱮᱡ ᱮᱱᱟ ᱱᱤᱛᱚᱜ ᱫᱚ᱾ ᱠᱷᱳᱴᱳ ᱠᱷᱳᱴᱳ ᱞᱮ ᱪᱟᱞᱟᱜ ᱠᱟᱱᱟ ᱱᱤᱛᱚᱜ ᱫᱚ᱾ ᱤᱧ ᱫᱚ ᱦᱤᱱᱫᱤ ᱛᱤᱧ ᱨᱚᱲᱮᱫ ᱠᱟᱱᱟ ᱥᱮ? ᱟᱨ ᱱᱚᱜᱼᱚᱭ ᱞᱮ ᱫᱮᱡ ᱡᱩᱛ ᱠᱟᱱᱟ ᱱᱩᱠᱤᱱ᱾ ᱱᱚᱜᱼᱚᱭ ᱴᱳᱴᱳ᱾ ᱟᱹᱰᱤ ᱦᱤᱨᱳ ᱧᱮᱞᱚᱜ ᱠᱟᱱᱟ᱾ ᱪᱤᱠᱟ ᱩᱫᱩᱜ ᱯᱮᱭᱟ ᱱᱤᱛᱚᱜ ᱫᱚ? ᱯᱟᱛᱷᱟᱨ ᱜᱟᱢᱟ ᱞᱮ ᱪᱟᱞᱟᱜ ᱠᱟᱱᱟ, ᱯᱟᱛᱷᱟᱨ ᱜᱟᱢᱟ᱾ ᱪᱟᱞᱟᱜ ᱞᱟᱹᱜᱤᱫ᱾ ᱯᱟᱛᱷᱟᱨ ᱜᱟᱢᱟ᱾ ᱟᱨ ᱴᱨᱮᱱ ᱡᱟᱦᱟᱸ ᱴᱨᱮᱱ ᱛᱮᱞᱮ ᱦᱮᱡ ᱮᱱᱟ, ᱚᱱᱟ ᱴᱨᱮᱱ ᱯᱮ ᱧᱮᱞ ᱫᱟᱲᱮᱭᱟᱜ ᱠᱟᱱᱟ᱾ ᱟᱪᱪᱷᱟ, ᱴᱷᱤᱠ᱾ ᱯᱟᱛᱷᱟᱨ ᱜᱟᱢᱟ ᱞᱮ ᱪᱟᱞᱟᱜ ᱠᱟᱱᱟ ᱱᱤᱛᱚᱜ ᱫᱚ᱾ ᱦᱮᱸ, ᱨᱚᱲ ᱢᱮ, ᱡᱟᱦᱟᱸ ᱠᱤᱪᱷᱩ᱾ ᱪᱮᱫ ᱨᱚᱲ? ᱪᱮᱫ ᱦᱚᱸ ᱵᱟᱢ ᱨᱚᱲ᱾ ᱪᱟᱞᱟᱣ ᱛᱤᱭᱟᱹᱜ ᱞᱟᱹᱜᱤᱫ ᱵᱚᱱ ᱦᱟᱸᱜ᱾ ᱱᱚᱣᱟ ᱪᱟᱞᱟᱜ ᱛᱮ ᱦᱮᱱᱟᱜ ᱞᱮᱭᱟ, ᱰᱟᱦᱟᱨ ᱨᱮ ᱦᱮᱱᱟᱜ ᱞᱮᱭᱟ᱾ ᱪᱮᱫ ᱮᱢᱟ, ᱨᱮᱸᱜᱮᱡ ᱠᱟᱱᱟ ᱟᱹᱰᱤ᱾ ᱦᱳᱭ, ᱱᱤᱛᱚᱜ ᱠᱟᱹᱴᱤᱡ ᱢᱟᱨᱟᱝ ᱱᱟᱥᱛᱟ ᱫᱚᱠᱟᱱ, ᱢᱟᱱᱮ ᱦᱳᱴᱮᱞ ᱨᱮᱞᱮ ᱵᱚᱞᱚ ᱟᱠᱟᱱᱟ᱾ ᱱᱤᱛᱚᱜ ᱫᱚᱞᱮ ᱱᱟᱥᱛᱟ ᱞᱟᱹᱜᱤᱫ ᱦᱟᱸᱜ᱾ ᱡᱚᱛᱚ ᱦᱚᱲ ᱞᱮ ᱜᱩᱢᱥᱩᱢ ᱪᱟᱵᱟ ᱟᱠᱟᱱᱟ ᱮᱠᱫᱚᱢ᱾ ᱨᱮᱸᱜᱮᱡ ᱛᱮ ᱞᱟᱡ ᱠᱚ ᱠᱷᱟᱫ ᱠᱷᱟᱫᱟᱜ ᱠᱟᱱ ᱛᱟᱞᱮᱭᱟ ᱮᱠᱫᱚᱢ᱾ ᱟᱫᱚ ᱱᱤᱛ ᱦᱟᱸᱜ ᱞᱮ ᱡᱚᱢᱟ, ᱫᱮᱠᱷᱟ ᱡᱟᱠ ᱪᱮᱫ ᱠᱚ ᱮᱢᱟ ᱞᱮ ᱠᱟᱱᱟ ᱦᱟᱸᱜ᱾ ᱧᱟᱢ ᱡᱩᱛ ᱠᱮᱫ ᱛᱟᱞᱮᱭᱟ ᱱᱤᱛᱚᱜ ᱫᱚ, ᱱᱩᱠᱤᱱ ᱵᱟᱨ ᱦᱚᱲ ᱠᱤᱱ ᱧᱟᱢ ᱠᱮᱫᱟ᱾ ᱡᱚᱡᱚᱢ ᱠᱤᱱ ᱫᱷᱩᱨᱟᱹᱣ ᱮᱱᱟ ᱱᱩᱠᱤᱱ ᱫᱚ᱾ ᱧᱮᱞ ᱯᱮ ᱪᱮᱫ ᱠᱟᱱᱟ᱾ ᱟᱨ ᱱᱤᱭᱟᱹᱴᱟᱜ ᱦᱚᱸ ᱡᱚᱡᱚᱢᱮ ᱫᱷᱩᱨᱟᱹᱣ ᱮᱱᱟ᱾ ᱟᱨ ᱱᱤᱛᱚᱜ ᱫᱚ ᱱᱩᱭ ᱵᱟᱹᱠᱤ ᱢᱮᱱᱟᱭᱟ, ᱱᱤᱛᱚᱜ ᱱᱩᱭ ᱦᱟᱸᱜ ᱦᱟᱛᱟᱣ ᱫᱚ᱾ ᱢᱩᱨᱢᱩ ᱚᱱᱟ ᱠᱚ᱾ ᱟᱨ ᱚᱠᱚᱭ ᱨᱮᱭᱟᱜ ᱤᱭᱟᱹ ᱫᱚᱭᱟ, ᱵᱚᱝᱥᱟᱵᱚᱞᱤ ᱫᱚᱭᱟ, ᱚᱠᱚᱭ ᱨᱮᱱ ᱚᱠᱚᱭ ᱠᱟᱱᱟᱭ ᱭᱟ, ᱚᱱᱟ ᱫᱚ ᱪᱤᱠᱟ ᱠᱚ ᱵᱟᱰᱟᱭᱟ ᱚᱱᱟ ᱫᱚ ᱭᱟ? ᱪᱮᱫ ᱠᱚ ᱞᱟᱹᱭᱟ? ᱩᱱᱤ ᱢᱮᱱᱫᱟ ᱥᱮ ᱟᱢ ᱢᱮᱱᱫᱟᱭᱟ? ᱦᱮᱞᱳ ᱜᱟᱭᱤᱥ, ᱟᱞᱮ ᱱᱤᱛᱚᱜ ᱞᱮ ᱥᱮᱴᱮᱨ ᱡᱩᱛ ᱠᱟᱱᱟ ᱱᱚᱰᱮ ᱥᱴᱩᱰᱤᱭᱳ, ᱡᱟᱦᱟᱸ ᱫᱚ ᱨᱮᱠᱚᱨᱰᱤᱝ ᱦᱩᱭᱩᱜ ᱠᱟᱱᱟ᱾ ᱟᱨ ᱡᱟᱦᱟᱸ ᱵᱟᱞᱮ ᱠᱷᱚᱵᱚᱨ ᱠᱟᱜ ᱯᱮ ᱛᱟᱦᱮᱱᱟ, ᱛᱚ ᱱᱤᱛᱚᱜ ᱱᱚᱣᱟ ᱯᱮ ᱧᱮᱞ ᱫᱟᱲᱮᱭᱟᱜᱼᱟ, ᱱᱤᱛᱚᱜ ᱱᱚᱣᱟ ᱥᱴᱩᱰᱤᱭᱳ ᱨᱮ ᱦᱮᱡ ᱠᱟᱱᱟ ᱟᱨ ᱫᱩᱲᱩᱵ ᱠᱟᱛᱮ ᱞᱮ ᱡᱤᱨᱟᱹᱣ ᱵᱟᱲᱟ ᱟᱠᱟᱱᱟ ᱱᱤᱛᱚᱜ ᱫᱚ᱾ ᱟᱨ ᱡᱟᱦᱟᱸᱭ ᱢᱮᱱ ᱢᱤᱭᱩᱡᱤᱠᱟᱨ ᱠᱟᱱᱟᱭ, ᱩᱱᱤ ᱫᱚ ᱟᱹᱣᱨᱤ ᱥᱮᱴᱮᱨᱚᱜ ᱛᱟᱵᱚᱱᱟ᱾ ᱟᱨ ᱩᱱᱤ ᱦᱟᱸᱜ ᱢᱮᱱ ᱠᱟᱜᱼᱟ ᱥᱮᱴᱮᱨᱚᱜ ᱟᱭ᱾ ᱛᱚ ᱩᱱᱤ ᱦᱟᱸᱜ ᱛᱤᱱ ᱨᱮ ᱥᱮᱴᱮᱨᱚᱜ ᱠᱟᱱᱟ ᱦᱟᱸᱜ ᱵᱚᱱ ᱧᱟᱯᱟᱢᱮᱭᱟ᱾ ᱦᱟᱞ ᱯᱷᱤᱞᱦᱟᱞ ᱱᱤᱛᱚᱜ ᱫᱚ ᱱᱚᱣᱟ ᱥᱴᱩᱰᱤᱭᱳ ᱨᱮᱱ ᱳᱱᱟᱨ ᱡᱟᱦᱟᱸᱭ ᱫᱟᱫᱟ ᱥᱟᱞᱟᱜ ᱞᱮ ᱧᱟᱯᱟᱢ ᱠᱟᱱᱟ᱾ ᱟᱨ ᱦᱮᱡ ᱞᱮᱱ ᱜᱮ ᱦᱟᱸᱜ ᱛᱤᱨᱮ ᱟᱨ ᱵᱚᱱ ᱧᱟᱯᱟᱢᱚᱜᱼᱟ ᱩᱱᱤ ᱥᱟᱶ ᱦᱚᱸ᱾ ᱛᱚᱵ ᱛᱚᱠ ᱵᱷᱤᱰᱤᱭᱳ ᱠᱚᱱᱴᱤᱱᱤᱭᱩ ᱨᱮ ᱛᱟᱦᱮᱱ ᱛᱟᱵᱚᱱ ᱯᱮ᱾ ᱛᱚ ᱜᱟᱛᱮ ᱠᱚ, ᱡᱟᱦᱟᱸᱭ ᱢᱤᱭᱩᱡᱤᱠᱟᱨ ᱫᱟᱫᱟ ᱦᱮᱡ ᱥᱮᱴᱮᱨ, ᱡᱟᱦᱟᱸ ᱫᱚ ᱟᱵᱚ ᱵᱚᱱ ᱵᱟᱰᱟᱭ ᱠᱟᱫᱮ ᱜᱮᱭᱟ, ᱫᱮᱵ ᱵᱟᱹᱵᱩ, ᱟᱨ ᱥᱮᱴᱮᱨ ᱠᱟᱱ ᱛᱟᱵᱚᱱᱟᱭ, ᱱᱚᱜᱼᱚᱭ ᱯᱮ ᱧᱮᱞ ᱫᱟᱲᱮᱭᱟᱭᱟ ᱱᱤᱛᱚᱜ᱾ ᱟᱨ ᱱᱤᱛᱚᱜ ᱱᱩᱭ ᱜᱮ ᱦᱟᱸᱜ ᱪᱮᱫ ᱠᱚᱭ ᱪᱤᱠᱟᱹᱭ ᱛᱟᱵᱚᱱᱟ, ᱯᱮ ᱧᱮᱞ ᱫᱟᱲᱮᱭᱟᱭᱟ᱾ ᱟᱨ ᱯᱮ ᱧᱮᱞ ᱠᱟᱫᱮ ᱛᱟᱵᱚᱱ ᱜᱮᱭᱟ, ᱡᱟᱦᱟᱸ ᱫᱮᱵ ᱵᱟᱹᱵᱩ ᱤᱭᱩᱴᱩᱵᱽ ᱪᱮᱱᱮᱞ ᱢᱮᱱᱟᱜ ᱛᱟᱭᱟ᱾ ᱛᱚ ᱱᱤᱛᱚᱜ ᱫᱚ ᱩᱱᱤ ᱜᱮ ᱪᱮᱫ ᱠᱚᱭ ᱪᱤᱠᱟᱹᱭ ᱛᱟᱵᱚᱱᱟ ᱦᱟᱸᱜ᱾ ᱛᱚ ᱴᱷᱤᱠ ᱜᱮᱭᱟ, ᱞᱟᱦᱟ ᱥᱮᱫ ᱵᱚᱱ ᱧᱮᱞᱟ᱾ ᱛᱚ ᱜᱟᱛᱮ ᱠᱚ, ᱱᱚᱜᱼᱚᱭ ᱟᱞᱮ ᱞᱮ ᱥᱮᱴᱮᱨ ᱠᱟᱱ ᱯᱮ ᱧᱮᱞ ᱠᱮᱫ ᱜᱮᱭᱟ, ᱱᱚᱣᱟ ᱡᱟᱦᱟᱸ ᱫᱮᱵ ᱵᱟᱹᱵᱩᱣᱟᱜ ᱢᱤᱣᱡᱤᱠ ᱥᱴᱩᱰᱤᱭᱳ ᱡᱟᱦᱟᱸ ᱠᱟᱱᱟ᱾ ᱛᱚ ᱦᱮᱢᱵᱨᱚᱢ ᱢᱤᱣᱡᱤᱠ᱾ ᱛᱚ ᱱᱚᱰᱮ ᱟᱹᱰᱤ ᱱᱟᱯᱟᱭ ᱞᱮ ᱵᱩᱡᱷᱟᱹᱣ ᱠᱮᱫᱟ ᱦᱮᱡ ᱠᱟᱛᱮ, ᱟᱨ ᱱᱩᱭ ᱫᱮᱵ ᱫᱟᱫᱟ ᱥᱟᱛᱟᱜ ᱦᱚᱸ ᱧᱟᱯᱟᱢ ᱠᱟᱛᱮ ᱟᱹᱰᱤ ᱱᱟᱯᱟᱭ ᱞᱮ ᱵᱩᱡᱷᱟᱹᱣ ᱠᱮᱫᱟ᱾ ᱛᱚ ᱟᱢ ᱪᱮᱫ ᱞᱮᱠᱟᱢ ᱵᱩᱡᱷᱟᱹᱣ ᱠᱮᱫ ᱛᱟᱵᱚᱱᱟ ᱱᱚᱰᱮ ᱦᱮᱡ ᱠᱟᱛᱮ? ᱟᱹᱰᱤ ᱱᱟᱯᱟᱭ ᱵᱩᱡᱷᱟᱹᱣ ᱮᱱᱟ᱾ ᱟᱨ ᱱᱚᱣᱟ ᱢᱤᱣᱡᱤᱠ ᱥᱴᱩᱰᱤᱭᱳ ᱨᱮ ᱦᱤᱡᱩᱜ ᱛᱟᱵᱚᱱ ᱯᱮ ᱡᱚᱛᱚ ᱠᱚᱜᱮ᱾ ᱟᱨ ᱟᱵᱚ ᱨᱮᱸᱜᱮᱡ ᱦᱚᱲ ᱥᱮ ᱡᱟᱦᱟᱸᱭ ᱵᱟᱡᱮᱴ ᱵᱟᱝ ᱞᱟᱜᱟᱣ ᱞᱟᱹᱜᱤᱫ ᱫᱮᱵ ᱫᱟᱫᱟ ᱟᱵᱚ ᱞᱟᱹᱜᱤᱫ ᱛᱤᱸᱜᱩ ᱢᱮᱱᱟᱭᱟ, ᱟᱹᱰᱤ ᱵᱮᱥᱴ᱾ ᱟᱞᱮ ᱞᱮ ᱟᱹᱰᱤ ᱞᱮ ᱢᱟᱱᱚᱛᱮᱭᱟ ᱫᱮᱵ ᱫᱟᱫᱟ, ᱡᱟᱦᱟᱸ ᱫᱚ ᱟᱹᱰᱤ ᱢᱤᱣᱡᱤᱠ ᱦᱚᱸ ᱟᱹᱰᱤ ᱵᱮᱥᱴ ᱮ ᱢᱤᱣᱡᱤᱠ ᱮᱫ ᱠᱟᱱᱟ᱾ ᱟᱨ ᱱᱩᱭᱴᱟᱜ ᱵᱚᱭᱦᱟ ᱪᱮᱫ ᱮ ᱞᱟᱹᱭ ᱛᱟᱵᱚᱱᱟ? ᱟᱹᱰᱤ ᱢᱚᱡᱽ ᱤᱧ ᱟᱹᱭᱠᱟᱹᱣ ᱠᱮᱫᱟ ᱦᱮᱡ ᱠᱟᱛᱮ ᱱᱚᱰᱮ, ᱟᱨ ᱱᱤᱭᱟᱹ ᱜᱤᱧ ᱢᱮᱱ ᱛᱟᱵᱚᱱᱟ ᱪᱮᱫ ᱤᱧ ᱞᱟᱹᱭᱟ᱾ ᱟᱨ ᱱᱩᱭ ᱫᱚ ᱠᱨᱤᱥᱱᱟ ᱴᱩᱰᱩ, ᱡᱟᱦᱟᱸᱭ ᱫᱚ ᱱᱩᱭ ᱜᱮ ᱥᱮᱨᱮᱧ ᱠᱮᱫ ᱛᱟᱵᱚᱱᱟ ᱛᱮᱦᱮᱧ ᱫᱚ᱾ ᱟᱨ ᱠᱨᱤᱥᱱᱟ ᱡᱤ, ᱟᱢ ᱱᱚᱰᱮ ᱦᱮᱡ ᱠᱟᱛᱮ ᱪᱮᱫ ᱞᱮᱠᱟᱢ ᱵᱩᱡᱷᱟᱹᱣ ᱠᱮᱫᱟ? ᱟᱹᱰᱤ ᱢᱚᱡᱽ ᱤᱧ ᱵᱩᱡᱷᱟᱹᱣ ᱠᱮᱫᱟ, ᱟᱨ ᱯᱷᱟᱨᱥᱴ ᱫᱚᱢ ᱨᱮᱜᱮ ᱟᱹᱰᱤ ᱢᱚᱡᱽ ᱨᱮᱠᱚᱨᱰᱤᱝ ᱦᱩᱭᱱᱟ᱾ ᱟᱨ ᱟᱯᱮ ᱠᱚ ᱡᱩᱫᱤ ᱯᱮ ᱨᱮᱠᱚᱨᱰᱤᱝ ᱦᱚᱪᱚᱭᱟ ᱛᱚ ᱱᱚᱰᱮ ᱜᱮ ᱦᱤᱡᱩᱜ ᱛᱟᱵᱚᱱ ᱯᱮ᱾ ᱤᱱᱟᱹᱜᱤᱧ ᱢᱮᱱᱟ, ᱡᱚᱦᱟᱨ᱾ ᱟᱨ ᱫᱮᱵ ᱫᱟᱫᱟ, ᱟᱞᱮ ᱠᱚ ᱥᱟᱛᱟᱜ ᱧᱟᱯᱟᱢ ᱠᱟᱛᱮ ᱪᱮᱫ ᱞᱮᱠᱟᱢ ᱵᱩᱡᱷᱟᱹᱣ ᱠᱮᱫᱟ ᱟᱢ? ᱟᱹᱰᱤ ᱢᱚᱡᱽ ᱜᱤᱧ ᱵᱩᱡᱷᱟᱹᱣ ᱠᱮᱫᱟ, ᱟᱨ ᱟᱹᱰᱤ ᱯᱷᱟᱨᱥᱴ ᱴᱟᱭᱤᱢ ᱯᱮ ᱦᱤᱡᱩᱜ ᱠᱟᱱᱟ ᱱᱚᱰᱮ, ᱟᱨ ᱤᱧ ᱚᱱᱟᱛᱮ ᱟᱹᱰᱤ ᱢᱚᱡᱽ ᱤᱧ ᱟᱹᱭᱠᱟᱹᱣ ᱠᱮᱫᱟ, ᱟᱨ ᱢᱚᱡᱽ ᱜᱮᱯᱮ ᱥᱮᱨᱮᱧ ᱵᱟᱲᱟ ᱠᱮᱫᱟ᱾ ᱟᱨ ᱚᱰᱤᱭᱮᱱᱥ ᱴᱷᱮᱱ ᱱᱤᱭᱟᱹ ᱜᱤᱧ ᱢᱮᱱᱟ ᱤᱧ ᱫᱚ, ᱟᱜᱟᱨ ᱡᱟᱦᱟᱸᱭ ᱜᱮ ᱨᱮᱠᱚᱨᱰᱤᱝ ᱦᱚᱪᱚ ᱯᱮ ᱢᱮᱱᱟ ᱭᱟ ᱵᱟᱡᱮᱴ ᱨᱮ ᱩᱱᱟᱹᱜ ᱵᱟᱯᱮ ᱫᱟᱲᱮᱭᱟᱜ ᱠᱟᱱᱟ, ᱵᱟᱡᱮᱴ ᱟᱞᱟᱣᱰ ᱵᱟᱹᱱᱩᱜ ᱛᱟᱯᱮ, ᱛᱚᱵᱮ ᱱᱚᱰᱮ ᱯᱮ ᱦᱮᱡ ᱫᱟᱲᱮᱭᱟᱜ ᱠᱟᱱᱟ, ᱡᱟᱦᱟᱸ ᱫᱚ ᱮᱴᱟᱜ ᱥᱴᱩᱰᱤᱭᱳ ᱠᱷᱚᱱ ᱫᱚ ᱱᱚᱰᱮ ᱫᱚ ᱵᱟᱡᱮᱴ ᱫᱚ ᱠᱚᱢ ᱜᱮᱭᱟ᱾ ᱟᱹᱰᱤ ᱟᱭᱢᱟ ᱥᱟᱨᱦᱟᱣ᱾ ᱛᱚ ᱫᱮᱵ ᱫᱟᱫᱟ ᱦᱚᱸ ᱟᱹᱰᱤ ᱟᱸᱴᱤᱧ ᱥᱟᱨᱦᱟᱣᱮᱭᱟ, ᱡᱟᱦᱟᱸ ᱫᱚ ᱟᱵᱚ ᱠᱚ ᱞᱟᱹᱜᱤᱫ ᱵᱟᱡᱮᱴ ᱦᱚᱸ ᱵᱚᱦᱩᱛ ᱠᱚᱢ ᱨᱮᱴ ᱮ ᱞᱟᱜᱟᱣ ᱠᱟᱜᱼᱟ, ᱟᱨ ᱥᱟᱶᱛᱮ ᱟᱵᱚ ᱠᱚ ᱞᱟᱹᱜᱤᱫ ᱜᱚᱲᱚ ᱥᱚᱯᱚᱦᱚᱫ ᱦᱚᱸ ᱢᱮᱱᱟᱭᱟ, ᱡᱟᱦᱟᱸ ᱫᱚ ᱟᱭᱢᱟ ᱨᱚᱠᱚᱢ ᱞᱮ ᱠᱟᱛᱷᱟ ᱠᱮᱫᱟ, ᱢᱚᱡᱽ ᱢᱚᱡᱽ, ᱱᱟᱯᱟᱭ ᱱᱟᱯᱟᱭ, ᱡᱟᱦᱟᱸ ᱛᱮᱫᱚ ᱵᱚᱞᱮ ᱟᱵᱚ ᱠᱚ ᱞᱟᱹᱜᱤᱫ ᱥᱟᱯᱳᱨᱴ ᱢᱮᱱᱟᱭᱟ ᱫᱮᱵ ᱫᱟᱫᱟ᱾ ᱛᱚ ᱴᱷᱤᱠ ᱜᱮᱭᱟ, ᱱᱚᱣᱟ ᱠᱚ ᱠᱟᱛᱷᱟ ᱢᱮᱱ ᱠᱟᱛᱮ ᱜᱮ ᱛᱮᱦᱮᱧᱟᱜ ᱫᱚᱵᱚᱱ ᱢᱩᱪᱟᱹᱫ ᱮᱫᱟ, ᱟᱨᱚ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱡᱚᱦᱟᱨ᱾ ᱫᱚ ᱚᱲᱟᱜ ᱞᱮ ᱨᱩᱣᱟᱹᱲᱚᱜ ᱠᱟᱱᱟ ᱡᱟᱢᱛᱟᱲᱟ, ᱟᱨ ᱜᱳᱰᱰᱟ ᱨᱮ ᱢᱮᱱᱟᱜ ᱞᱮᱭᱟ ᱱᱤᱛᱚᱜ ᱱᱚᱣᱟ ᱨᱮᱞᱣᱮ ᱥᱴᱮᱥᱚᱱ ᱨᱮ᱾ ᱟᱨ ᱜᱟᱛᱮ ᱠᱚᱫᱚ ᱱᱤᱛᱚᱜ ᱚᱱᱟ ᱤᱭᱟᱹ ᱨᱮᱠᱚ ᱢᱮᱱᱟᱜ ᱠᱚᱣᱟ, ᱢᱟᱱᱮ ᱴᱨᱮᱱ ᱨᱮ᱾ ᱟᱨ ᱤᱧ ᱫᱚ ᱱᱚᱜᱼᱚᱭ ᱥᱟᱢᱟᱱ ᱠᱚᱧ ᱤᱫᱤᱭᱮᱫᱟ, ᱵᱳᱛᱚᱞ, ᱢᱟᱱᱮ ᱫᱟᱜ ᱢᱮᱱᱟᱜᱼᱟ᱾ ᱯᱞᱟᱥ ᱱᱚᱣᱟ ᱨᱮ ᱢᱤᱫ ᱵᱟᱨᱭᱟ ᱥᱟᱢᱟᱱ ᱢᱮᱱᱟᱜᱼᱟ, ᱡᱟᱦᱟᱸ ᱫᱚ ᱡᱚᱢ ᱞᱟᱹᱜᱤᱫ᱾ ᱟᱨ ᱱᱤᱛᱚᱜ ᱫᱚ ᱚᱸᱰᱮ ᱪᱟᱞᱟᱣ ᱠᱟᱛᱮ ᱜᱮ ᱡᱚᱢ ᱦᱩᱭᱩᱜᱼᱟ᱾ ᱛᱚ ᱫᱮᱞᱟ, ᱩᱱᱠᱩ ᱥᱟᱛᱮ ᱟᱨᱚᱧ ᱧᱟᱯᱟᱢ ᱦᱚᱪᱚᱭᱮᱫ ᱵᱚᱱᱟ᱾ ᱴᱷᱤᱠ ᱜᱮᱭᱟ᱾ ᱜᱟᱹᱰᱤ ᱫᱚ ᱚᱞᱨᱮᱰᱤ ᱛᱤᱸᱜᱩ ᱟᱠᱟᱱᱟ, ᱡᱤᱨᱟᱹᱣ ᱟᱠᱟᱱᱟ᱾ ᱟᱨ ᱱᱤᱛᱤᱧ ᱪᱟᱞᱟᱜ ᱠᱟᱱᱟ ᱩᱱᱠᱩ ᱴᱷᱮᱱ, ᱡᱟᱦᱟᱸ ᱫᱚ ᱚᱸᱰᱮ ᱢᱮᱱᱟᱜ ᱠᱚᱣᱟ, ᱫᱩᱲᱩᱵ ᱠᱟᱱᱟ ᱠᱚ ᱵᱷᱤᱛᱨᱤ ᱨᱮ᱾ ᱤᱧ ᱧᱮᱞᱮᱫ ᱠᱚᱣᱟ, ᱯᱟᱸᱡᱟᱭᱮᱫ ᱠᱚᱣᱟᱧ ᱚᱠᱟᱴᱟᱜ ᱵᱩᱜᱤ ᱨᱮ ᱢᱮᱱᱟᱜ ᱠᱚᱣᱟ᱾ ᱤᱧ ᱢᱚᱛᱚ ᱜᱮ ᱴᱤᱠᱤᱴ ᱠᱟᱴᱟᱣ ᱤᱧ ᱪᱟᱞᱟᱣ ᱞᱮᱱᱟ, ᱯᱞᱟᱥ ᱱᱚᱣᱟ ᱥᱟᱢᱟᱱ ᱠᱚ ᱟᱹᱜᱩ᱾ ᱛᱚᱧ ᱧᱮᱞᱮᱫ ᱠᱚᱣᱟ ᱚᱠᱟ ᱥᱮᱫ ᱨᱮᱠᱚ ᱫᱩᱲᱩᱵ ᱠᱟᱱᱟ᱾ ᱤᱧ ᱪᱟᱞᱟᱜ ᱠᱟᱱᱟ, ᱚᱠᱟ ᱥᱮᱫ ᱨᱮᱠᱚ ᱫᱩᱲᱩᱵ ᱠᱟᱱᱟ, ᱯᱟᱸᱡᱟᱭᱮᱫ ᱠᱚᱣᱟᱹᱧ᱾ ᱦᱳᱭ, ᱯᱮ ᱧᱮᱞᱟ᱾ ᱱᱚᱜᱼᱚᱭ ᱪᱟᱞᱟᱜ ᱠᱟᱱᱟ ᱦᱟᱸᱜ, ᱧᱮᱞᱮᱫ ᱠᱚᱣᱟᱧ ᱚᱠᱟ ᱴᱷᱮᱱ ᱢᱮᱱᱟᱜ ᱠᱚᱣᱟ᱾ ᱯᱟᱸᱡᱟᱭᱮᱫ ᱠᱚᱣᱟᱹᱧ, ᱚᱠᱟ ᱥᱮᱫ ᱨᱮ ᱢᱮᱱᱟᱜ ᱠᱚᱣᱟ᱾ ᱵᱟᱹᱧ ᱧᱟᱢ ᱫᱟᱲᱮᱭᱟᱠᱚ ᱠᱟᱱᱟ, ᱚᱠᱟ ᱥᱮᱫ ᱨᱮᱠᱚ ᱫᱮᱡ ᱠᱟᱱᱟ᱾ ᱵᱟᱹᱧ ᱧᱮᱞᱮᱫ ᱠᱚᱣᱟ ᱦᱟᱸᱜ᱾ ᱱᱚᱛᱮ ᱨᱮᱫᱚ ᱯᱟᱞᱮ ᱵᱟᱹᱱᱩᱜ ᱠᱚᱣᱟ, ᱯᱟᱞᱮ ᱞᱟᱦᱟ ᱥᱮᱫ ᱨᱮᱜᱮ ᱠᱚ ᱫᱩᱲᱩᱵ ᱠᱟᱱ ᱠᱷᱟᱡ ᱫᱚ᱾ ᱦᱟᱯᱮ ᱚᱱᱛᱮ ᱜᱤᱧ ᱧᱮᱞᱮᱫ ᱠᱚᱣᱟ᱾ ᱱᱚᱛᱮ ᱨᱮ ᱡᱚᱛᱚ ᱵᱩᱜᱤ ᱨᱤᱧ ᱧᱮᱞ ᱠᱮᱫ ᱠᱚᱣᱟ, ᱵᱟᱠᱚ ᱧᱮᱞᱚᱜ ᱠᱟᱱᱟ ᱟᱨ ᱵᱟᱝ ᱫᱚ ᱵᱟᱹᱱᱩᱜ ᱠᱚᱣᱟ᱾ ᱠᱷᱟᱥᱮ ᱪᱚᱠᱚ ᱞᱟᱦᱟ ᱪᱟᱞᱟᱣ ᱠᱟᱱᱟ ᱵᱟᱝ ᱫᱚ᱾ ᱤᱧ ᱧᱮᱞᱮᱫ ᱠᱚᱣᱟ ᱦᱟᱸᱜ ᱞᱟᱦᱟ ᱥᱮᱫ ᱨᱮ ᱠᱷᱟᱥᱮ ᱨᱮ ᱢᱮᱱᱟᱜ ᱠᱚᱣᱟ᱾ ᱦᱟᱯᱮ ᱛᱷᱚᱲᱟᱧ ᱯᱷᱳᱱ ᱠᱚᱜᱮ, ᱛᱟᱨ ᱵᱟᱫᱮᱧ ᱵᱩᱡᱽ ᱧᱟᱢ ᱮᱫᱟ ᱡᱮ ᱮᱱᱛᱮ ᱚᱠᱟᱨᱮ ᱢᱮᱱᱟᱜ ᱠᱚᱣᱟ᱾ ᱯᱷᱳᱱ ᱠᱟᱛᱮᱧ ᱠᱩᱞᱤ ᱠᱮᱫ ᱠᱚᱣᱟ ᱡᱮ ᱢᱮᱱᱛᱮ ᱞᱟᱦᱟ ᱨᱮᱫᱚ ᱵᱟᱝ, ᱛᱟᱭᱚᱢ ᱥᱮᱫ ᱨᱮᱜᱮ ᱢᱮᱱᱟᱜ ᱠᱚᱣᱟ᱾ ᱢᱮᱱᱠᱷᱟᱱ ᱵᱟᱹᱧ ᱵᱩᱡᱽ ᱫᱟᱲᱮᱭᱟᱜ ᱠᱚᱣᱟ᱾ ᱫᱮᱞᱟᱧ ᱫᱮᱠᱷᱟᱣ ᱟᱵᱚᱱ ᱠᱟᱱᱟ ᱚᱠᱟ ᱴᱷᱮᱡ ᱠᱚ ᱫᱩᱲᱩᱵ ᱠᱟᱱᱟ᱾ ᱱᱚᱜᱼᱚᱭ ᱫᱮᱠᱷᱟᱣ ᱟᱵᱚᱱ ᱠᱟᱱᱟ, ᱱᱚᱜᱼᱚᱭ ᱱᱚᱸᱰᱮ ᱠᱚ ᱫᱩᱲᱩᱵ ᱠᱟᱱᱟ᱾ ᱱᱩᱠᱩ ᱠᱚ ᱟᱨᱟᱢ ᱠᱟᱜᱼᱟ, ᱧᱮᱞ ᱠᱚᱣᱟ ᱯᱮ᱾ ᱱᱩᱠᱩ ᱵᱟᱹᱧ ᱧᱮᱞ ᱴᱷᱤᱠᱮᱫ ᱠᱚᱣᱟ, ᱛᱷᱚᱲᱟ ᱰᱨᱮᱥ ᱠᱚᱦᱚᱸ ᱠᱚ ᱪᱮᱧᱡᱽ ᱧᱚᱜ ᱠᱮᱫᱟ, ᱵᱚᱫᱚᱞ ᱧᱚᱜ ᱠᱮᱫᱟ, ᱚᱱᱟ ᱤᱭᱟᱹᱛᱮ, ᱪᱮᱫ ᱤᱧ ᱢᱮᱱᱟ? ᱵᱟ ᱛᱚ, ᱚᱱᱟᱧ ᱟᱹᱜᱩ ᱟᱠᱟᱫ ᱛᱟᱵᱚᱱ᱾ ᱱᱩᱠᱩᱧ ᱧᱟᱯᱟᱢ ᱠᱮᱫ ᱠᱚᱣᱟ ᱟᱨ ᱱᱤᱛᱚᱜ ᱫᱚ ᱱᱚᱜᱼᱚᱭ ᱦᱟᱸᱜ ᱞᱮ ᱱᱟᱥᱛᱟ ᱞᱮ ᱡᱚᱢ ᱮᱫᱟ ᱦᱟᱸᱜ᱾ ᱛᱚ ᱴᱷᱤᱠ ᱜᱮᱭᱟ, ᱯᱮ ᱧᱮᱞ ᱫᱟᱲᱮᱭᱟᱠᱚᱣᱟ᱾ ᱛᱚ ᱱᱟᱥᱛᱟ ᱵᱟᱲᱟ ᱠᱟᱛᱮ ᱟᱨ ᱱᱮᱠᱥᱴ ᱵᱷᱤᱰᱤᱭᱳ ᱵᱚᱱ ᱧᱟᱯᱟᱢᱟ ᱟᱨ ᱵᱚᱱ ᱧᱮᱞᱟ᱾